ᱟᱹᱨᱥᱤ ᱟᱦᱞᱟ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭᱟ ᱥᱟᱱᱛᱟᱲ ᱥᱟᱶᱛᱟ ᱨᱮ ᱟᱵᱚ ᱥᱟᱶᱛᱟ ᱞᱮᱠᱟᱛᱮ ᱵᱟᱯᱞᱟ ᱨᱮᱭᱟᱜ ᱠᱟᱛᱷᱟ᱾ ᱵᱟᱯᱞᱟ ᱨᱮ ᱪᱮᱫ ᱠᱚ ᱱᱮᱠ ᱱᱤᱭᱚᱢ ᱦᱩᱭᱩᱜ ᱠᱟᱱᱟ, ᱚᱱᱟ ᱵᱟᱠᱷᱨᱟ ᱛᱮ ᱛᱮᱦᱮᱧ ᱡᱷᱟᱲᱠᱷᱚᱸᱰ ᱯᱚᱱᱚᱛ ᱨᱮᱭᱟᱜ ᱩᱛᱛᱚᱨᱤ ᱪᱷᱳᱴᱟᱱᱟᱜᱽᱯᱩᱨ ᱡᱳᱱ ᱞᱮᱠᱟ ᱛᱮᱫᱚ ᱮᱭᱟᱭ ᱜᱚᱴᱟᱝ ᱠᱟᱹᱢᱤ ᱦᱚᱨᱟ ᱵᱟᱹᱲᱛᱤ ᱦᱩᱭᱩᱜ ᱠᱟᱱᱟ᱾ ᱚᱱᱟ ᱨᱮ ᱡᱚᱛᱚ ᱠᱷᱚᱱ ᱡᱟᱹᱥᱛᱤ ᱫᱚ ᱢᱤᱫ ᱨᱚᱠᱚᱢᱟᱜ ᱵᱟᱯᱞᱟ ᱜᱮ ᱱᱚᱛᱮ ᱫᱚ ᱦᱩᱭᱩᱜᱼᱟ, ᱡᱟᱦᱟᱸ ᱫᱚ ᱟᱵᱚ ᱥᱟᱱᱛᱟᱲ ᱥᱟᱶᱛᱟ ᱨᱮᱭᱟᱜ ᱵᱟᱯᱞᱟ ᱞᱮᱠᱟᱛᱮ ᱚᱞ ᱛᱚᱞ ᱢᱮᱱᱟᱜᱼᱟ, ᱡᱟᱦᱟᱸ ᱫᱚ ᱥᱟᱹᱜᱩᱱ ᱵᱟᱯᱞᱟ ᱥᱮ ᱚᱱᱟᱜᱮ ᱫᱩᱣᱟᱹᱨ ᱵᱟᱯᱞᱟ ᱵᱚᱱ ᱢᱮᱛᱟᱜ ᱠᱟᱱᱟ᱾ ᱛᱚᱵᱮ ᱛᱮᱦᱮᱧ ᱱᱚᱣᱟ ᱮᱯᱤᱥᱳᱰ ᱛᱟᱞᱟᱛᱮ ᱥᱟᱹᱜᱩᱱ ᱵᱟᱯᱞᱟ ᱥᱮ ᱵᱟᱝᱢᱟ ᱫᱩᱣᱟᱹᱨ ᱵᱟᱯᱞᱟ ᱵᱚᱱ ᱢᱮᱛᱟᱜ ᱠᱟᱱᱟ᱾ ᱟᱫᱚ ᱫᱩᱣᱟᱹᱨ ᱵᱟᱯᱞᱟ ᱡᱷᱟᱲᱠᱷᱚᱸᱰ ᱯᱚᱱᱚᱛ ᱨᱮᱭᱟᱜ ᱩᱛᱛᱚᱨᱤ ᱪᱷᱳᱴᱟᱱᱟᱜᱽᱯᱩᱨ ᱡᱳᱱ ᱨᱮ ᱛᱮᱦᱮᱧ ᱱᱚᱣᱟ ᱵᱷᱤᱰᱤᱭᱳ ᱨᱮᱫᱚ ᱢᱤᱫ ᱠᱟᱹᱢᱤ ᱦᱚᱨᱟ ᱢᱮᱱᱟᱜᱼᱟ, ᱡᱚᱢ ᱧᱩ, ᱢᱮᱱᱫᱚ ᱡᱟᱶᱟᱭ ᱦᱚᱨᱚᱜ ᱥᱟᱶᱛᱮ᱾ ᱟᱫᱚ ᱡᱟᱶᱟᱭ ᱦᱚᱨᱚᱜ ᱵᱚᱱ ᱵᱟᱲᱟᱭᱮᱫ ᱜᱮᱭᱟ, ᱡᱟᱦᱟᱸᱭ ᱱᱟᱣᱟ ᱡᱟᱶᱟᱭ ᱛᱟᱦᱮᱱ ᱠᱟᱱ, ᱵᱟᱹᱦᱩ ᱯᱟᱦᱴᱟ ᱚᱲᱟᱜ ᱠᱷᱚᱱ ᱡᱟᱶᱟᱭ ᱯᱟᱦᱴᱟ ᱚᱲᱟᱜ ᱠᱚ ᱥᱮᱱᱚᱜᱼᱟ ᱟᱨ ᱡᱟᱶᱟᱭ ᱦᱚᱨᱚᱜ ᱟᱨ ᱡᱚᱢ ᱧᱩ ᱚᱸᱰᱮ ᱦᱩᱭᱩᱜᱼᱟ᱾ ᱟᱫᱚ ᱚᱠᱟ ᱞᱮᱠᱟ ᱦᱩᱭᱩᱜᱼᱟ, ᱫᱮᱞᱟ ᱱᱚᱣᱟ ᱵᱷᱤᱰᱤᱭᱳ ᱛᱟᱞᱟᱛᱮ ᱟᱵᱚ ᱵᱚᱱ ᱵᱩᱡᱷᱟᱹᱣᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱹᱰᱤ ᱱᱟᱯᱟᱭ ᱥᱟᱱᱛᱟᱲ ᱥᱮᱨᱣᱟ ᱨᱮᱭᱟᱜ ᱠᱟᱛᱷᱟ ᱟᱵᱚ ᱱᱚᱣᱟ ᱵᱷᱤᱰᱤᱭᱳ ᱛᱟᱞᱟ ᱛᱮᱵᱚᱱ ᱵᱩᱡᱷᱟᱹᱣ ᱫᱟᱲᱮᱭᱟᱜᱼᱟ᱾ ᱫᱮᱞᱟ ᱵᱚᱱ ᱧᱮᱞ ᱞᱮᱜᱮ᱾ ᱠᱚ ᱵᱟᱲᱟᱭᱮᱫᱟ᱾ ᱛᱚ ᱱᱚᱝᱠᱟ ᱮᱢᱟᱞᱮ ᱛᱚᱵᱮ ᱥᱮ, ᱟᱫᱚ ᱪᱮᱫ ᱪᱚᱢ ᱟᱹᱜᱩ ᱟᱠᱟᱫ, ᱦᱮᱸ ᱥᱮ? ᱮᱢᱟᱞᱮ ᱱᱚᱝᱠᱟ ᱛᱚᱵᱮ ᱥᱮ ᱞᱮ ᱵᱟᱲᱟᱭᱟ ᱛᱷᱟᱢᱟᱠᱩᱨ, ᱵᱟᱝ, ᱚᱱᱠᱟᱢ ᱢᱮᱱᱟ ᱥᱮ? ᱡᱚᱢ ᱟᱠᱚ ᱥᱮ ᱠᱚᱯᱮᱜ ᱠᱟᱜᱼᱟ? ᱠᱚᱯᱮᱜ ᱠᱟᱜᱼᱟ ᱠᱚ ᱥᱮ ᱩᱵ ᱠᱟᱜ ᱤᱧ ᱵᱟᱹᱵᱩ᱾ ᱱᱟᱥᱛᱟ ᱮᱢ ᱪᱟᱹᱞᱩ ᱠᱟᱱᱟ, ᱥᱟᱱᱟᱢ ᱯᱮᱲᱟ ᱠᱚ ᱱᱟᱥᱛᱟ ᱮᱢ ᱦᱩᱭᱩᱜ ᱠᱟᱱᱟ᱾ ᱥᱟᱱᱛᱟᱲ ᱥᱟᱶᱛᱟ ᱜᱮ ᱛᱤᱱᱟᱹᱜ ᱱᱟᱯᱟᱭᱟ, ᱡᱟᱦᱟᱸᱭ ᱥᱟᱹᱜᱩᱱ ᱵᱟᱯᱞᱟ ᱨᱮᱭᱟᱜ ᱠᱟᱹᱢᱤ ᱦᱚᱨᱟ ᱠᱟᱱᱟ᱾ ᱱᱤᱛᱚᱜ ᱡᱟᱶᱟᱭ ᱵᱟᱹᱵᱩ ᱞᱚᱴᱟ ᱫᱟᱜ ᱛᱮ ᱟᱡ ᱫᱟᱹᱭ ᱦᱚᱲᱮ ᱚᱰᱚᱠᱮ ᱠᱟᱱ᱾ ᱟᱵᱚᱣᱟᱜ ᱥᱟᱱᱛᱟᱲ ᱥᱟᱶᱛᱟ ᱞᱮᱠᱟᱛᱮ ᱡᱟᱦᱟᱸ ᱱᱚᱣᱟ ᱠᱤᱛᱟᱹ ᱯᱟᱹᱴᱭᱟᱹ ᱡᱟᱦᱟᱸ ᱫᱩᱲᱩᱵ ᱴᱷᱟᱶ ᱢᱮᱱᱟᱜᱼᱟ, ᱚᱱᱟ ᱫᱷᱟᱨᱮ ᱫᱷᱟᱨᱮ ᱛᱮ ᱯᱮ ᱵᱮᱲᱦᱟᱭ ᱟᱨ ᱵᱟᱝᱠᱷᱟᱱ ᱢᱚᱬᱮ ᱵᱮᱲᱦᱟᱭ ᱱᱚᱜᱼᱚᱭ ᱱᱟᱥᱮ ᱱᱟᱥᱮ ᱡᱟᱦᱟᱸᱭ ᱵᱟᱵᱲᱮᱜ ᱠᱟᱱ ᱡᱚᱡᱚᱢ ᱛᱤᱨᱮ ᱥᱟᱹᱜᱩᱱ ᱥᱩᱯᱟᱹᱲᱤ ᱞᱚᱴᱟ ᱫᱟᱜ ᱟᱨ ᱞᱮᱸᱜᱟ ᱛᱤᱨᱮ ᱡᱟᱶᱟᱭ ᱵᱟᱹᱵᱩᱭ ᱥᱟᱵ ᱟᱠᱟᱫᱮ᱾ ᱯᱮ ᱵᱮᱲᱦᱟᱭ ᱟᱹᱪᱩᱨ ᱠᱟᱛᱮ ᱫᱩᱲᱩᱵ ᱴᱷᱟᱶ ᱠᱤᱛᱟᱹ ᱯᱟᱹᱴᱭᱟᱹ ᱪᱮᱛᱟᱱ ᱨᱮ ᱫᱩᱲᱩᱵᱮ ᱦᱩᱭᱩᱜ ᱠᱟᱱᱟ᱾ ᱛᱟᱦᱚᱞᱮ ᱟᱵᱚ ᱥᱟᱱᱛᱟᱲ ᱥᱟᱶᱛᱟ ᱨᱮᱭᱟᱜ ᱱᱮᱠ ᱱᱤᱭᱚᱢ ᱟᱹᱱ ᱟᱹᱨᱤ ᱞᱮᱠᱟᱛᱮ ᱪᱮᱫᱟᱜ ᱯᱮ ᱫᱷᱟᱣ ᱵᱚᱱ ᱟᱹᱪᱩᱨ ᱠᱚᱣᱟ? ᱱᱚᱣᱟ ᱠᱚ ᱵᱷᱤᱰᱤᱭᱳ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱡᱟᱦᱟᱸ ᱱᱚᱣᱟ ᱞᱮᱸᱜᱟ ᱯᱟᱦᱴᱟ ᱪᱟᱛᱚᱢ ᱟᱛᱮ ᱱᱩᱭ ᱫᱚ ᱱᱟᱦᱟᱜ ᱟᱡ ᱛᱮᱭᱟᱝ, ᱱᱩᱠᱤᱱ ᱫᱚ ᱦᱟᱸᱜ ᱵᱟᱵᱽᱲᱮ᱾ ᱟᱵᱚᱣᱟᱜ ᱥᱟᱶᱛᱟ ᱞᱮᱠᱟᱛᱮ ᱛᱤᱱᱟᱹᱜ ᱱᱟᱯᱟᱭ, ᱛᱤᱱᱟᱹᱜ ᱢᱚᱡᱽ ᱟᱹᱨᱤᱪᱟᱹᱞᱤ ᱢᱮᱱᱟᱜ ᱛᱟᱵᱚᱣᱟ᱾ ᱱᱤᱛᱚᱜ ᱥᱟᱹᱜᱩᱱ ᱥᱩᱯᱟᱹᱲᱤ ᱞᱚᱴᱟ ᱫᱟᱜ ᱥᱟᱶᱛᱮ ᱡᱟᱶᱟᱭ ᱵᱟᱹᱵᱩ ᱚᱰᱚᱠ ᱦᱩᱭᱮᱱ ᱟᱨ ᱠᱟᱸᱥᱟ ᱛᱷᱟᱹᱨᱤ ᱨᱮ ᱡᱟᱦᱟᱸ ᱵᱚᱱ ᱧᱮᱞ ᱧᱟᱢᱮᱫ ᱟᱫᱽᱣᱟ ᱪᱟᱣᱞᱮ ᱟᱨ ᱫᱷᱩᱵᱤ ᱜᱷᱟᱥ᱾ ᱟᱵᱚᱣᱟᱜ ᱥᱟᱶᱛᱟ ᱞᱮᱠᱟᱛᱮ ᱟᱫᱽᱣᱟ ᱪᱟᱣᱞᱮ, ᱫᱷᱩᱵᱤ ᱜᱷᱟᱥ, ᱥᱟᱹᱜᱩᱱ ᱥᱩᱯᱟᱹᱲᱤ ᱥᱮ ᱠᱟᱸᱥᱟ ᱛᱷᱟᱹᱨᱤ ᱨᱮ ᱪᱮᱫᱟᱜ ᱵᱚᱱ ᱚᱰᱚᱠᱮᱜᱼᱟ, ᱱᱚᱣᱟ ᱨᱮᱭᱟᱜ ᱦᱚᱸ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱱᱤᱛᱚᱜ ᱡᱟᱶᱟᱭ ᱵᱟᱹᱵᱩ ᱱᱚᱰᱮ ᱚᱰᱚᱠ ᱦᱩᱭ ᱠᱟᱱᱟ᱾ ᱟᱫᱚ ᱵᱟᱨ ᱢᱟᱹᱡᱷᱤ ᱟᱹᱛᱩ ᱨᱮᱭᱟᱜ ᱜᱟᱯᱟᱞᱢᱟᱨᱟᱣ ᱵᱚᱱ ᱟᱸᱡᱚᱢᱟ᱾ ᱦᱟᱛ ᱵᱟᱦᱟ ᱵᱟᱦᱟ ᱞᱮᱱᱟ᱾ ᱟᱨ ᱛᱮᱦᱮᱧ ᱫᱚ ᱵᱟᱦᱟ ᱟᱵᱟ ᱵᱷᱤᱛᱤᱨ ᱠᱷᱚᱱ ᱵᱟᱪᱷᱟᱣ ᱠᱟᱛᱮ ᱨᱮ ᱩᱰᱩᱠ ᱠᱮᱫᱮ᱾ ᱩᱰᱩᱠ ᱠᱮᱫᱮ ᱵᱟᱵᱟ᱾ ᱦᱮᱸ, ᱟᱫᱚ ᱢᱟ᱾ ᱢᱟ ᱱᱤᱛᱚᱜ ᱫᱚ ᱴᱷᱚᱠᱮ ᱵᱟᱡᱮ ᱢᱟ, ᱴᱷᱚᱠᱮ ᱵᱟᱡᱮ ᱧᱮᱞ ᱛᱟᱭ ᱢᱮ᱾ ᱵᱟ, ᱪᱮᱫ ᱞᱮᱠᱟ ᱵᱟᱠᱚ ᱢᱮᱱᱟ? ᱱᱚᱛᱮ ᱵᱩᱜᱤᱛᱮ ᱜᱟᱡᱟᱲ ᱦᱚᱸᱞᱮ ᱧᱮᱞ ᱠᱮᱫᱟ, ᱚᱱᱟ ᱛᱮ ᱞᱚᱴᱚ ᱡᱟᱹᱱᱩᱢ ᱠᱟᱲᱠᱮ ᱡᱟᱹᱱᱩᱢ ᱠᱚ ᱵᱟᱭ ᱢᱟᱜ ᱥᱟᱯᱷᱟ ᱞᱮᱠᱷᱟᱡ ᱫᱚ ᱵᱟᱝ, ᱵᱟᱝ, ᱨᱟᱵᱩᱲ ᱵᱟᱱᱟᱭᱮᱱ ᱫᱚᱞᱮ, ᱚᱱᱟ ᱛᱮᱞᱮ ᱟᱫ ᱞᱮᱱᱟ ᱥᱮ᱾ ᱦᱮᱸ ᱵᱟᱝ᱾ ᱚᱱᱟ ᱤᱭᱟᱹ ᱛᱮᱦᱚᱸ ᱞᱮ ᱫᱚᱢᱮ ᱞᱮ ᱠᱷᱚᱪᱟ ᱵᱟᱲᱟᱭᱮᱱᱟ ᱱᱚᱣᱟ ᱡᱟᱸᱜᱟ ᱠᱚᱨᱮ᱾ ᱦᱮᱸ᱾ ᱟᱫᱚ ᱢᱟ ᱛᱚᱵᱮ, ᱟᱫᱚ ᱯᱷᱟᱸᱠ ᱞᱮ ᱛᱟᱞᱟᱝ ᱛᱚᱵᱮ ᱛᱚ ᱱᱟᱦᱟᱜ ᱟᱢ ᱛᱟᱭᱚᱢ ᱛᱮᱜᱮᱧ ᱯᱟᱸᱡᱟ ᱢᱮᱭᱟ ᱵᱟ᱾ ᱛᱤᱨ ᱨᱮ ᱪᱩᱴᱷᱟᱹ ᱫᱚ ᱛᱟᱦᱮᱱ ᱜᱮᱭᱟ᱾